ᱥᱟᱱᱟᱢ ᱠᱚ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱟᱹᱰᱤ ᱫᱤᱱ ᱯᱚᱨᱮ ᱵᱞᱚᱜ ᱥᱴᱟᱨᱴ ᱦᱩᱭᱩᱜ ᱠᱟᱱᱟ, ᱡᱟᱦᱟᱸ ᱵᱷᱟᱸᱰᱟᱱ ᱦᱤᱞᱳᱜ, ᱢᱮᱱᱫᱚ 13 ᱛᱟᱹᱨᱤᱠᱷ ᱫᱚ ᱵᱟᱝ, 14 ᱛᱟᱹᱨᱤᱠᱷ ᱤᱧ ᱵᱷᱤᱰᱤᱭᱳ, ᱤᱧ ᱫᱚ ᱵᱟᱹᱧ ᱵᱷᱤᱰᱤᱭᱳ ᱞᱮᱜᱼᱟ, ᱵᱟᱹᱵᱩ ᱟᱡ ᱠᱟᱠᱟ ᱡᱟᱦᱟᱸ ᱛᱤᱱᱟᱹᱜ ᱯᱷᱩᱴᱮᱡᱽ ᱠᱚ ᱩᱴᱷᱟᱹᱣ ᱵᱟᱲᱟ ᱞᱮᱜᱼᱟ, ᱚᱱᱟ ᱠᱚ ᱟᱲᱟᱜ ᱦᱩᱭᱱᱟ᱾ ᱟᱨ ᱵᱷᱤᱰᱤᱭᱳ ᱮᱦᱚᱵ ᱢᱟᱲᱟᱝ ᱨᱮ ᱛᱟᱵᱚ, ᱵᱷᱤᱰᱤᱭᱳ ᱮᱦᱚᱵ ᱛᱚᱨᱟ ᱛᱟᱵᱚᱧ ᱢᱮᱱᱮᱜᱼᱟ, ᱡᱟᱦᱟᱸ ᱵᱷᱟᱸᱰᱟᱱ ᱢᱟᱲᱟᱝ ᱦᱤᱞᱳᱜᱟᱜ ᱵᱷᱤᱰᱤᱭᱳ ᱞᱤᱧ ᱟᱯᱞᱳᱰ ᱞᱮᱜᱼᱟ, ᱚᱱᱟᱨᱮ ᱛᱤᱱᱟᱹᱜ ᱜᱟᱱ ᱦᱚᱲ ᱯᱮ ᱠᱚᱢᱮᱱᱴ ᱟᱠᱟᱫᱼᱟ ᱡᱮ ᱟᱢᱟᱜ ᱠᱚᱫᱚ ᱪᱮᱫ ᱠᱟᱹᱢᱤ ᱦᱚᱸ ᱵᱟᱹᱱᱩᱜᱼᱟ, ᱟᱢᱟᱜ ᱠᱟᱹᱢᱤ ᱵᱷᱤᱰᱤᱭᱳ ᱠᱚᱫᱚ ᱵᱟᱢ ᱫᱮᱠᱷᱟᱣᱮᱜᱼᱟ, ᱦᱚᱲ ᱡᱟᱦᱟᱸ ᱠᱚ ᱠᱟᱹᱢᱤ ᱠᱟᱱᱟ ᱚᱱᱟ ᱵᱷᱤᱰᱤᱭᱳ ᱠᱚᱢ ᱫᱮᱠᱷᱟᱣᱮᱜᱼᱟ᱾ ᱛᱚ ᱵᱷᱤᱰᱤᱭᱳᱭᱮᱫ ᱟᱹᱧ ᱛᱟᱵᱚ, ᱵᱞᱚᱜᱤᱝ ᱮᱫ ᱟᱹᱧ ᱤᱧ ᱜᱮ ᱱᱤᱡᱮ ᱠᱷᱩᱫ, ᱟᱨ ᱦᱚᱲ ᱠᱚ ᱠᱟᱹᱢᱤ ᱠᱟᱱ ᱡᱚᱦᱚᱜ ᱢᱟ ᱤᱧᱤᱧ ᱵᱷᱤᱰᱤᱭᱳ ᱫᱟᱲᱮᱭᱟᱠᱚ ᱠᱟᱱ ᱜᱮᱭᱟ, ᱟᱨ ᱤᱧ ᱠᱟᱹᱢᱤ ᱡᱚᱦᱚᱜ ᱟᱠᱚ ᱵᱟᱠᱚ ᱵᱷᱤᱰᱤᱭᱳ ᱫᱟᱲᱮᱭᱟᱹᱧ ᱠᱟᱱᱟ᱾ ᱚᱱᱟᱛᱮ ᱛᱟᱵᱚ ᱤᱧᱟᱹᱜ ᱠᱟᱹᱢᱤ ᱵᱷᱤᱰᱤᱭᱳ ᱫᱚ ᱵᱟᱯᱮ ᱧᱮᱞ ᱫᱟᱲᱮᱭᱟᱜ ᱠᱟᱱᱟ᱾ ᱠᱟᱹᱢᱤ ᱠᱟᱱ ᱜᱤᱭᱟᱹᱧ, ᱩᱱᱟᱹᱜ ᱦᱚᱸ ᱯᱟᱞᱮ ᱵᱟᱹᱧ ᱜᱟᱹᱲᱭᱟᱹᱦᱟ᱾ ᱤᱧᱟᱹᱜ ᱢᱚᱱᱮ ᱨᱮᱦᱚᱸ, ᱤᱧᱟᱹᱜ ᱵᱚᱦᱚᱜ ᱨᱮᱦᱚᱸ ᱛᱟᱵᱚ ᱦᱟᱛᱟᱝ ᱢᱮᱱᱟᱜ ᱜᱮᱭᱟ, ᱵᱟᱹᱦᱩ ᱠᱩᱲᱤ ᱠᱟᱹᱱᱟᱹᱧ, ᱠᱟᱹᱢᱤ ᱠᱟᱱ ᱜᱤᱭᱟᱹᱧ᱾ ᱟᱨ ᱡᱟᱦᱟᱸᱭ ᱠᱚ ᱱᱚᱣᱟ ᱠᱟᱛᱷᱟ ᱠᱚᱯᱮ ᱢᱮᱱᱮᱜᱼᱟ, ᱩᱱᱠᱩ ᱫᱚ ᱟᱹᱰᱤ ᱥᱚᱦᱚᱡᱽ ᱜᱮᱯᱮ ᱢᱮᱱᱮᱜᱼᱟ, ᱠᱤᱱᱛᱩ ᱠᱟᱹᱢᱤ ᱠᱟᱱ ᱜᱤᱭᱟᱹᱧ᱾ ᱚᱱᱟ ᱫᱚ ᱤᱧ ᱢᱮᱱᱮᱫ ᱠᱟᱹᱢᱤ ᱠᱟᱹᱱᱟᱹᱧ, ᱟᱯᱮ ᱯᱮ ᱢᱮᱱ ᱨᱮᱦᱚᱸ ᱚᱱᱟ ᱫᱚ ᱪᱮᱫ ᱦᱚᱸ ᱵᱟᱝᱟ᱾ ᱟᱫᱚ ᱢᱮᱱᱮᱫᱼᱟ ᱯᱮ ᱥᱮ ᱟᱹᱰᱤᱜᱟᱱ ᱠᱚᱢᱮᱱᱴ ᱨᱮ, 12-13ᱴᱤ ᱠᱚᱢᱮᱱᱴ ᱨᱮ, ᱚᱱᱟᱛᱮ ᱱᱟᱦᱟᱜ ᱱᱚᱣᱟ ᱨᱤᱯᱞᱟᱭ ᱫᱚ ᱵᱟᱪᱮ᱾ ᱡᱚᱦᱟᱨ ᱜᱮ᱾ ᱱᱤᱭᱩ ᱞᱩᱠ, ᱱᱤᱭᱩ ᱞᱩᱠ ᱠᱟᱱᱟ ᱱᱚᱣᱟ ᱫᱚ᱾ ᱴᱟᱠᱞᱩ ᱯᱟᱥᱴᱟ ᱠᱷᱚᱱ᱾ ᱦᱳᱭ᱾ ᱦᱟᱲᱟᱢᱵᱟ ᱧᱩᱛᱩᱢ ᱛᱮ ᱱᱚᱣᱟ ᱫᱚ᱾ ᱦᱮᱸᱪᱮ? ᱩᱱᱟᱹᱜ ᱢᱟᱨᱟᱝ ᱵᱚᱦᱚᱜ ᱧᱮᱞᱚᱜ ᱠᱟᱱᱟ, ᱟᱨ ᱦᱩᱰᱤᱧ ᱦᱩᱰᱤᱧ ᱱᱚᱛᱮ ᱪᱟᱵᱟᱭᱮᱱᱟ᱾ ᱯᱟᱹᱪᱷᱞᱟ ᱯᱟᱦᱴᱟ ᱛᱟᱵᱚ ᱠᱚᱞᱚᱨ ᱞᱮᱱ ᱜᱮᱭᱟ, ᱦᱟᱱᱮ ᱚᱱᱮ ᱚᱱᱠᱟᱭᱮᱱᱟ᱾ ᱚᱱᱟ ᱰᱤᱡᱟᱭᱤᱱ ᱚᱰᱚᱠ ᱮᱱ ᱜᱮᱭᱟ᱾ ᱰᱤᱡᱟᱭᱤᱱ ᱮᱱᱟ, ᱯᱨᱤᱱᱴ ᱡᱟᱨᱠᱟᱜ ᱠᱟᱱ ᱱᱚᱣᱟ ᱜᱮᱭᱟ᱾ ᱫᱚ ᱦᱩᱭᱩᱜ ᱠᱟᱱᱟ ᱚᱫᱟ ᱟᱠᱟᱱᱟ, ᱚᱱᱟ ᱵᱷᱤᱛ ᱚᱫᱟ ᱟᱠᱟᱱ ᱜᱮᱭᱟ ᱯᱩᱨᱟᱹ, ᱚᱱᱟᱛᱮ ᱪᱮᱴᱨᱟ ᱪᱷᱟᱞ ᱚᱱᱠᱟᱜ ᱯᱨᱤᱱᱴ ᱠᱟᱱᱟ᱾ ᱱᱚᱣᱟ ᱫᱚᱠᱚ ᱢᱮᱛᱟᱜᱼᱟ᱾ ᱟᱨ ᱯᱮᱲᱟ ᱠᱚᱫᱚ ᱛᱟᱵᱚ ᱩᱴᱷᱟᱹᱣ ᱪᱟᱵᱟ ᱵᱟᱲᱟᱭᱮᱱᱟ ᱠᱚ᱾ ᱛᱮᱦᱮᱧ ᱦᱩᱭᱩᱜ ᱠᱟᱱᱟ 17 ᱛᱟᱹᱨᱤᱠᱷ᱾ ᱯᱮᱲᱟ ᱠᱚᱫᱚ ᱡᱚᱛᱚ ᱪᱟᱞᱟᱣ ᱪᱟᱵᱟᱭᱮᱱᱟ ᱠᱚ, ᱠᱷᱟᱹᱞᱤ ᱡᱷᱤ ᱛᱟᱠᱚ ᱱᱟᱦᱟᱜ ᱠᱚ ᱥᱟᱨᱮᱡ ᱟᱠᱟᱱᱟ ᱟᱨ ᱫᱟᱹᱭ ᱛᱟᱠᱚ, ᱟᱨ ᱵᱟᱫ ᱵᱟᱹᱠᱤ ᱯᱮᱲᱟ ᱠᱚᱫᱚ ᱱᱟᱦᱟᱜ ᱡᱚᱛᱚ ᱦᱚᱲ ᱱᱟᱦᱟᱜ ᱠᱚ ᱪᱟᱞᱟᱣ ᱪᱟᱵᱟᱭᱮᱱᱟ᱾ ᱯᱨᱳᱜᱨᱟᱢ ᱠᱚᱫᱚ ᱱᱟᱦᱟᱜ ᱪᱟᱵᱟᱭᱮᱱᱟ ᱛᱟᱵᱚ, ᱚᱱᱟᱛᱮ ᱱᱟᱦᱟᱜ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱠᱟᱱ ᱛᱟᱦᱮᱱ, ᱯᱮᱲᱟ ᱠᱚᱠᱚ ᱛᱟᱦᱮᱸ ᱠᱟᱱᱟ ᱟᱨ ᱦᱟᱱᱟ ᱱᱚᱣᱟ ᱠᱟᱹᱢᱤ, ᱚᱱᱟᱛᱮ ᱛᱟᱵᱚ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ, ᱪᱮᱫ ᱠᱚ ᱪᱮᱠᱟ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱞᱩᱜᱽᱲᱤ ᱠᱚ ᱥᱟᱢᱴᱟᱣ ᱵᱟᱲᱟ ᱦᱩᱭ ᱟᱠᱟᱱᱟ᱾ ᱟᱨ ᱱᱚᱛᱮ ᱨᱮ ᱚᱠᱚᱭ ᱠᱚ ᱪᱮᱫ ᱠᱚᱠᱚ ᱪᱤᱠᱟᱹᱭᱮᱫᱼᱟ, ᱧᱮᱞ ᱠᱚᱣᱟ ᱵᱚ᱾ ᱟᱨ ᱱᱚᱜᱼᱚᱭ ᱛᱟᱵᱚ ᱦᱟᱲᱟᱢᱵᱟ ᱦᱟᱜ ᱯᱷᱳᱴᱳ ᱠᱚ ᱱᱚᱰᱮ ᱞᱟᱜᱟᱣ ᱦᱩᱭᱱᱟ᱾ ᱱᱚᱣᱟ ᱫᱚ ᱯᱷᱨᱮᱢ ᱞᱟᱜᱟᱣ ᱦᱚᱪᱚ ᱠᱟᱱᱟ, ᱱᱚᱣᱟ ᱫᱚ ᱵᱟᱭ ᱞᱟᱜᱟᱣ ᱦᱚᱪᱚ ᱠᱟᱱᱟ᱾ ᱟᱨ ᱵᱩᱰᱷᱤ ᱟᱭᱳ ᱫᱚ ᱱᱚᱜᱼᱚᱭ ᱛᱚᱨᱟ᱾ ᱟᱨ ᱱᱩᱠᱤᱱ ᱫᱚ ᱟᱵᱚᱨᱮᱱ ᱜᱩᱨᱩ ᱟᱭᱳ ᱜᱩᱨᱩ ᱵᱟᱵᱟ ᱠᱟᱱᱟ ᱠᱤᱱ᱾ ᱟᱵᱚᱣᱟᱜ ᱨᱩᱢ ᱫᱚ ᱱᱟᱦᱟᱜ ᱱᱚᱜᱼᱚᱭ᱾ ᱛᱟᱨᱯᱚᱨᱮ ᱴᱷᱮᱲᱩ ᱫᱚ ᱱᱟᱦᱟᱜ ᱩᱢᱩᱜ ᱮ ᱪᱟᱞᱟᱜ ᱞᱟᱹᱜᱤᱫ᱾ ᱦᱟᱯ ᱯᱮᱱᱴ ᱦᱤᱨᱳ, ᱦᱟᱯ ᱯᱮᱱᱴ ᱦᱤᱨᱳ, ᱦᱟᱯ ᱯᱮᱱᱴ ᱦᱤᱨᱳ᱾ 11ᱴᱟ ᱠᱷᱚᱱᱤᱧ ᱩᱰᱩᱠᱚᱜ ᱠᱟᱱᱟ, ᱩᱢᱩᱜ ᱜᱮ ᱵᱟᱹᱧ ᱪᱟᱞᱟᱣ ᱫᱟᱲᱮᱭᱟᱜ ᱠᱟᱱᱟ᱾ ᱴᱟᱹᱠᱤᱭᱟᱜ ᱟᱢ ᱚᱸᱰᱮ᱾ ᱥᱟᱹᱨᱤ ᱜᱮ ᱛᱟᱵᱚᱱ ᱢᱤᱫᱴᱟᱝ ᱡᱤᱱᱤᱥ᱾ ᱦᱳᱭ, ᱡᱤᱱᱤᱥ᱾ ᱦᱮᱸ᱾ ᱡᱟᱦᱟᱸᱭ ᱠᱟᱱᱟ ᱯᱮ ᱴᱟᱠᱟ ᱞᱟᱹᱭ ᱠᱟᱱ, ᱩᱱᱠᱩ ᱯᱮ ᱴᱷᱤᱠᱟᱹ ᱟᱠᱟᱫ ᱛᱟᱵᱚᱱ᱾ ᱦᱳᱭ᱾ ᱩᱵ ᱛᱟᱦᱮᱱ ᱡᱚᱠᱷᱚᱱ ᱫᱚᱢ ᱴᱷᱤᱠᱟᱹᱭᱟ ᱚᱠᱟᱨᱤᱧ ᱵᱟᱡᱟᱜ ᱠᱟᱱᱟ᱾ ᱦᱳᱭ᱾ ᱟᱨ ᱱᱚᱣᱟ ᱴᱟᱠᱞᱟ ᱮᱱᱠᱷᱟᱱ ᱵᱟᱢ ᱴᱷᱤᱠᱟᱹᱭᱟ ᱡᱮ ᱚᱠᱟᱨᱤᱧ ᱵᱟᱡᱟᱜ ᱞᱟᱹᱜᱤᱫ᱾ ᱵᱟᱝ ᱴᱷᱤᱠᱟᱹ᱾ ᱥᱮᱱᱥᱚᱨ ᱢᱮᱱᱟᱜᱼᱟ ᱩᱵ ᱨᱮᱭᱟᱜ᱾ ᱦᱳᱭ᱾ ᱵᱟᱭ ᱴᱷᱤᱠᱟᱹᱜᱼᱟ᱾ ᱪᱩᱢᱵᱚᱠ ᱥᱤᱥᱴᱮᱢ᱾ ᱤᱭᱟᱹ ᱦᱟᱭᱤᱴ ᱨᱮ ᱢᱮᱱᱟᱜᱼᱟ᱾ ᱢᱟᱱᱮ ᱟᱠᱚᱨᱥᱚᱬ ᱥᱚᱠᱛᱤ ᱪᱮ ᱪᱮᱫ ᱠᱚ ᱢᱮᱱᱟ? ᱱᱤᱱᱟᱹᱜ ᱜᱟᱱ ᱥᱮᱴᱮᱨ ᱠᱟᱜ ᱮᱢ ᱴᱷᱤᱠᱟᱹ ᱜᱚᱫᱟ᱾ ᱟᱨ ᱱᱤᱛᱚᱜ ᱫᱚ ᱛᱟᱵᱚᱱ ᱵᱟᱢ ᱴᱷᱤᱠᱟᱹᱭᱟ᱾ ᱰᱷᱟᱭ ᱜᱚᱫᱚᱜ ᱨᱮᱦᱚᱸ, ᱱᱚᱰᱮ ᱛᱟᱹᱠᱤᱡ ᱮᱱᱟ, ᱩᱱᱫᱤᱱ ᱵᱟᱹᱧ ᱛᱟᱹᱠᱤᱡᱚᱜᱼᱟ ᱛᱟᱦᱮᱸᱫ᱾ ᱚᱱᱟᱛᱮ ᱩᱵ ᱫᱚ ᱛᱟᱦᱮᱸ ᱫᱚᱨᱠᱟᱨ ᱜᱮ ᱪᱮ? ᱫᱚᱨᱠᱟᱨ, ᱥᱮᱯᱴᱤ ᱵᱟᱠᱷᱨᱟ᱾ ᱟᱨ ᱫᱟᱹᱲᱤᱭᱟᱹ ᱩᱵ ᱫᱚ ᱪᱮᱫᱟᱜ ᱛᱟᱦᱮᱸ ᱫᱚᱨᱠᱟᱨ? ᱚᱱᱟ ᱫᱚ ᱱᱚᱣᱟ ᱠᱚᱨᱮ ᱤᱭᱟᱹ ᱵᱚᱰᱚᱡ ᱦᱟᱺᱰᱤ ᱠᱚ ᱞᱟᱴᱷᱟ᱾ ᱚᱱᱟ ᱢᱮᱨᱟ ᱛᱮᱫ ᱠᱚ ᱞᱟᱴᱷᱟ ᱫᱟᱨᱟᱢᱚᱜᱼᱟ᱾ ᱥᱟᱯᱷᱟ ᱠᱟᱜ ᱠᱟᱱ ᱚᱠᱟ ᱴᱷᱮᱱ᱾ ᱟᱨ ᱛᱤ ᱡᱟᱸᱜᱟ ᱠᱚᱨᱮ ᱪᱮᱫᱟᱜ ᱩᱵ ᱛᱟᱦᱮᱱ ᱫᱚᱨᱠᱟᱨ? ᱢᱟᱱᱮ ᱵᱮᱥᱟ ᱩᱵ ᱛᱟᱦᱮᱱ᱾ ᱵᱮᱥ, ᱢᱟᱱᱮ ᱚᱱᱟ ᱢᱟᱠᱚ ᱢᱮᱱ, ᱧᱤᱫᱟᱹ ᱧᱩᱛᱟᱹ᱾ ᱵᱩᱨᱩ ᱦᱟᱨᱟ ᱜᱚᱴᱟ ᱵᱟᱹᱫᱽ ᱵᱟᱹᱭᱦᱟᱹᱲ ᱜᱚᱴᱟ ᱵᱚ ᱫᱟᱬᱟᱱᱟ ᱪᱮ? ᱧᱤᱫᱟᱹ ᱧᱩᱛᱟᱹ᱾ ᱧᱤᱫᱟᱹ ᱧᱩᱛᱟᱹ᱾ ᱮᱱᱠᱷᱟᱱ ᱟᱵᱚ ᱠᱚ ᱥᱮᱫ ᱵᱟᱵᱚ ᱟᱸᱡᱚᱢᱟ ᱡᱮ ᱩᱵ ᱫᱚ ᱥᱟᱰᱮᱭᱟ, ᱛᱟᱲᱟᱢ ᱞᱮᱠᱷᱟᱱ ᱡᱷᱚᱱᱚᱨ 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 ᱥᱟᱰᱮᱭᱟ ᱠᱚ ᱢᱮᱱ᱾ ᱦᱮᱸ᱾ ᱛᱚ ᱚᱱᱟ ᱥᱩᱨ ᱠᱚᱨᱮ ᱡᱟᱦᱟᱸ ᱛᱤᱱᱟᱹᱜ ᱜᱮ ᱱᱟᱜ ᱵᱟᱵᱮᱨ ᱠᱚ ᱵᱤᱧ ᱠᱚᱠᱚ ᱛᱟᱦᱮᱱᱟ, ᱵᱤᱧ ᱠᱚ ᱠᱤᱫᱤᱧ ᱠᱚ᱾ ᱠᱤᱫᱤᱧ ᱠᱚ, ᱵᱤᱥᱟᱠᱛᱚ ᱡᱤᱱᱤᱥ ᱠᱚ, ᱩᱱᱠᱩ ᱠᱚ ᱥᱟᱦᱟᱜᱼᱟ ᱚᱱᱟ ᱟᱸᱡᱚᱢ ᱞᱮᱠᱷᱟᱱ᱾ ᱟᱠᱚ ᱠᱚ ᱟᱸᱡᱚᱢ ᱫᱟᱲᱮᱭᱟᱜᱼᱟ ᱚᱱᱟ ᱫᱚ᱾ ᱟᱵᱚ ᱫᱚ ᱵᱟᱵᱚ ᱟᱸᱡᱚᱢ ᱫᱟᱲᱮᱭᱟᱜᱼᱟ᱾ ᱚᱱᱟ ᱠᱷᱟᱹᱛᱤᱨ ᱢᱮᱱᱟ ᱠᱚ ᱩᱵ ᱫᱚ ᱛᱟᱦᱮᱱ ᱫᱚ ᱱᱤᱦᱟᱹᱛ ᱫᱚᱨᱠᱟᱨ ᱜᱮ᱾ ᱟᱪᱪᱷᱟ, ᱟᱹᱰᱤ ᱟᱹᱰᱤ ᱥᱟᱨᱦᱟᱣ ᱱᱚᱣᱟ ᱟᱹᱵᱤᱱᱟᱜ᱾ ᱡᱚᱦᱟᱨ ᱜᱮ᱾ ᱟᱨ ᱚᱲᱟᱜ ᱠᱚ ᱯᱩᱨᱟᱹ ᱠᱷᱟᱸ ᱠᱷᱟᱸ ᱵᱩᱡᱷᱟᱹᱜ ᱠᱟᱱᱟ, ᱯᱮᱲᱟ ᱛᱮ ᱥᱟᱜᱟᱞ ᱥᱟᱜᱟᱞ ᱯᱮᱨᱮᱡ ᱞᱮᱱᱟ᱾ ᱱᱤᱛᱚᱜ ᱫᱚ ᱠᱷᱟᱸ ᱠᱷᱟᱸ ᱪᱟᱵᱟᱭᱮᱱᱟ᱾ ᱵᱟᱹᱵᱩ, ᱮ ᱯᱟ, ᱦᱟᱭ ᱠᱚᱨ ᱫᱤᱭᱚ᱾ ᱵᱷᱟᱹᱬᱡᱤ ᱱᱚᱛᱮ ᱨᱮ ᱢᱮᱱᱟᱭ, ᱯᱷᱳᱱ ᱮᱫ ᱦᱟᱭ ᱠᱚᱨ᱾ ᱢᱟ ᱵᱟ, ᱟᱢ ᱦᱚᱸ ᱡᱚᱦᱟᱨ ᱜᱮ, ᱡᱚᱦᱟᱨ ᱜᱮ ᱠᱟᱜ ᱵᱤᱱ, ᱡᱚᱦᱟᱨ ᱵᱤᱱ᱾ ᱟᱨ ᱱᱟᱦᱟᱜ ᱱᱚᱛᱮ ᱨᱮ ᱢᱤᱫᱴᱟᱝ ᱵᱷᱟᱹᱬᱡᱤ, ᱱᱚᱛᱮ ᱨᱮ ᱦᱟᱭ ᱠᱚᱨ᱾ ᱡᱚᱦᱟᱨ, ᱡᱚᱦᱟᱨ ᱠᱟᱜ ᱢᱮ᱾ ᱡᱚᱦᱟᱨ ᱜᱮ, ᱡᱟᱸᱜᱟ ᱤᱭᱟᱹ ᱟᱛᱮᱫ ᱦᱟᱹᱛᱤ ᱠᱟᱱᱟᱢ? ᱵᱮᱥ ᱞᱮᱠᱟ ᱥᱤᱫᱷᱟᱹ ᱫᱷᱟᱨᱟ ᱛᱤᱸᱜᱩ ᱟᱛᱮᱫ ᱡᱚᱦᱟᱨ ᱢᱮ᱾ ᱟᱢ ᱦᱚᱸ ᱡᱚᱦᱟᱨ ᱢᱮ ᱜᱚ᱾ ᱟᱢ ᱦᱚᱸ ᱵᱟ? ᱢᱟ ᱵᱟ, ᱱᱩᱭ ᱢᱟ ᱦᱮᱞᱢᱮᱴᱚᱜ ᱠᱟᱱᱟ ᱩᱞᱴᱟᱹ ᱛᱮ᱾ ᱱᱩᱭ᱾ ᱡᱚᱦᱟᱨ ᱢᱮ ᱦᱚᱯᱚᱱ᱾ ᱡᱚᱦᱟᱨ ᱜᱮ᱾ ᱵᱟᱵᱟ, ᱱᱩᱭ ᱫᱚ ᱤᱭᱟᱹ ᱫᱷᱟᱨᱟ ᱜᱮᱭᱟᱭ, ᱦᱤᱨᱳ ᱫᱷᱟᱨᱟ ᱜᱮᱭᱟᱭ᱾ ᱟᱨ ᱴᱮᱱᱴ ᱠᱚ ᱵᱟᱭ ᱚᱪᱚᱜ ᱟᱠᱟᱱ ᱜᱮᱭᱟ᱾ ᱟᱨ ᱥᱟᱭᱤᱰᱟᱜ ᱠᱚᱫᱚ ᱚᱪᱚᱜ ᱮᱱᱟ, ᱱᱚᱣᱟ ᱥᱤᱞᱤᱝ ᱛᱮᱫ ᱱᱟᱦᱟᱜ ᱵᱟᱭ ᱚᱪᱚᱜ ᱟᱠᱟᱱᱟ᱾ ᱟᱨ ᱟᱭᱳ ᱛᱟᱠᱚ ᱫᱚ ᱩᱢᱩᱜ ᱠᱚ ᱪᱟᱞᱟᱣ ᱟᱠᱟᱱᱟ, ᱫᱟᱹᱭ ᱛᱟᱠᱚ ᱫᱚ ᱵᱟᱹᱪᱩᱜ ᱠᱚᱣᱟ᱾ ᱟᱨ ᱪᱚᱞᱚ ᱧᱮᱞ ᱧᱚᱜ ᱟᱵᱚ ᱛᱮᱦᱮᱧᱟᱜ ᱟᱭᱴᱮᱢ ᱩᱛᱩ ᱠᱚ ᱪᱮᱫ ᱠᱚ᱾ ᱛᱮᱦᱮᱧ ᱫᱚ ᱛᱟᱵᱚ ᱟᱲᱟᱜ ᱥᱯᱮᱥᱟᱞ ᱜᱮ ᱩᱛᱩ ᱦᱩᱭ ᱟᱠᱟᱱᱟ᱾ ᱟᱨ ᱪᱚᱞᱚ ᱩᱛᱩ ᱵᱚ ᱧᱮᱞᱟ, ᱫᱟᱠᱟ ᱠᱚ ᱨᱮᱸᱜᱮᱡ ᱠᱟᱱᱟ᱾ ᱵᱟᱵᱟᱧ ᱛᱟᱺᱜᱤ ᱵᱟᱲᱟᱭ ᱠᱟᱱᱟ, ᱩᱱᱤ ᱦᱚᱸ ᱞᱚᱜᱚᱱ ᱵᱟᱭ ᱮᱢᱚᱜ ᱠᱟᱱᱟ᱾ ᱱᱚᱣᱟ ᱫᱚ ᱛᱟᱵᱚ ᱠᱟᱹᱣᱨᱟᱹ ᱟᱲᱟᱜ ᱠᱟᱱᱟ᱾ ᱪᱷᱤ! ᱟᱨ ᱱᱚᱣᱟ ᱫᱚ ᱪᱟᱛᱚᱢ ᱟᱲᱟᱜ᱾ ᱪᱟᱛᱚᱢ ᱟᱲᱟᱜ᱾ ᱱᱚᱰᱮ ᱢᱮᱱᱟᱜᱼᱟ ᱦᱤᱲᱢᱤᱪᱟᱹ ᱟᱲᱟᱜ᱾ ᱱᱚᱰᱮ ᱢᱮᱱᱟᱜᱼᱟ ᱦᱟᱥᱟ ᱟᱲᱟᱜ᱾ ᱛᱮᱦᱮᱧ ᱫᱚ ᱛᱟᱵᱚ ᱟᱲᱟᱜ ᱠᱚᱜᱮ ᱩᱛᱩ ᱵᱟᱲᱟ ᱦᱩᱭ ᱟᱠᱟᱱᱟ᱾ ᱟᱨ ᱱᱚᱰᱮ ᱢᱮᱱᱟᱜᱼᱟ ᱯᱤᱛᱟᱹᱲᱩ ᱛᱤᱠᱤ᱾ ᱮᱱᱮ ᱤᱱᱟᱹᱜ ᱠᱚ ᱡᱚᱢ ᱥᱟᱨᱮᱡ ᱜᱚᱫ ᱟᱠᱟᱜᱼᱟ᱾ ᱱᱤᱱᱟᱹᱜ ᱛᱟᱵᱚ ᱛᱟᱦᱮᱸ ᱠᱟᱱᱟ᱾ ᱤᱧ ᱫᱚ ᱵᱟᱹᱧ ᱡᱚᱢᱟ, ᱡᱚᱢ ᱠᱮᱫ ᱛᱟᱞᱮᱭᱟ ᱠᱚ ᱯᱩᱨᱟᱹ᱾ ᱟᱨ ᱱᱚᱰᱮ ᱡᱟᱦᱟᱸ ᱛᱤᱱᱟᱹᱜ ᱪᱟᱣᱞᱮ ᱠᱚ ᱤᱭᱟᱹ ᱞᱮᱜᱼᱟ ᱵᱚ ᱛᱟᱦᱮᱸᱫ, ᱯᱤᱥᱟᱹᱣ ᱞᱮᱜᱼᱟ ᱵᱚ, ᱱᱮᱜᱼᱮ ᱱᱤᱱᱟᱹᱜ ᱛᱟᱵᱚ ᱥᱟᱨᱮᱡ ᱟᱠᱟᱱᱟ ᱱᱟᱦᱟᱜ᱾ ᱦᱟᱺᱰᱤ ᱴᱩᱠᱩᱡ ᱠᱚ ᱢᱮᱱᱟᱜ ᱜᱮᱭᱟ ᱛᱟᱵᱚ, ᱚᱱᱟ ᱢᱮᱨᱟ ᱠᱚᱜᱮ ᱢᱮᱱᱟᱜᱼᱟ᱾ ᱚᱱᱟ ᱢᱮᱨᱟ ᱠᱚᱫᱚ ᱱᱟᱦᱟᱜ ᱥᱩᱠᱨᱤ ᱠᱚ ᱰᱟᱹᱝᱨᱤ ᱠᱚ ᱱᱟᱦᱟᱜ ᱮᱢ ᱵᱟᱠᱷᱨᱟ ᱫᱚᱦᱚ ᱦᱩᱭ ᱟᱠᱟᱱᱟ᱾ ᱟᱨᱦᱚᱸ ᱢᱤᱫᱴᱟᱝ ᱟᱲᱟᱜ ᱢᱮᱱᱟᱜ ᱜᱮᱭᱟ, ᱚᱱᱟ ᱫᱚ ᱵᱟᱞᱮ ᱩᱛᱩ ᱟᱠᱟᱜᱼᱟ᱾ ᱢᱤᱫ ᱫᱤᱱ ᱛᱮᱫᱚ ᱯᱮ ᱯᱨᱚᱠᱟᱨ ᱟᱲᱟᱜ ᱞᱮ ᱩᱛᱩ ᱟᱠᱟᱜᱼᱟ, ᱟᱨᱦᱚᱸ ᱢᱮᱱᱟᱜ ᱜᱮᱭᱟ ᱱᱚᱜᱼᱚᱭ ᱦᱮᱣᱮᱨ ᱟᱲᱟᱜ᱾ ᱪᱟᱴᱮ ᱥᱤᱛᱩᱝ ᱟᱠᱟᱫ ᱛᱟᱵᱚ, ᱦᱟᱱᱟ ᱠᱚᱨᱮ ᱠᱷᱟᱱᱛᱟ ᱠᱚ ᱠᱟᱹᱡ ᱥᱚᱵᱚᱫ ᱧᱚᱜ ᱦᱩᱭ ᱞᱮᱱᱟ, ᱚᱱᱟ ᱠᱚᱨᱮ ᱛᱟᱥᱮ ᱦᱩᱭ ᱟᱠᱟᱱᱟ᱾ ᱯᱩᱭᱞᱟᱹ ᱧᱩ ᱥᱟᱜᱱᱟ ᱠᱟᱱᱟ ᱫᱚ, ᱚᱠᱚᱭ ᱫᱮᱡᱚᱜᱼᱟᱭ? ᱫᱮᱡᱚᱜ ᱦᱚᱲ ᱛᱟᱵᱚ ᱵᱟᱹᱪᱩᱜ ᱠᱚᱣᱟ᱾ ᱟᱨ ᱛᱮᱦᱮᱧ ᱫᱚ ᱯᱩᱨᱟᱹ ᱜᱩᱨᱤᱡ ᱥᱟᱯᱷᱟ ᱵᱟᱲᱟ ᱦᱩᱭ ᱟᱠᱟᱱᱟ᱾ ᱯᱮᱲᱟ ᱜᱟᱡᱟᱲ ᱨᱮ ᱯᱩᱨᱟᱹ ᱫᱷᱩᱲᱤ ᱛᱮ ᱚᱵᱚᱥᱛᱟ ᱪᱟᱵᱟ ᱞᱮᱱᱟ᱾ ᱱᱚᱣᱟ ᱠᱚ ᱜᱩᱨᱤᱡ ᱥᱟᱯᱷᱟ ᱵᱟᱲᱟ ᱦᱩᱭ ᱟᱠᱟᱱᱟ ᱜᱚᱴᱟ᱾ ᱵᱟᱦᱟ ᱧᱩᱨᱩᱜ ᱠᱟᱱᱟ ᱱᱚᱣᱟ ᱫᱟᱨᱮ ᱨᱮᱭᱟᱜ᱾ ᱯᱤᱞᱟ ᱯᱤᱞᱟ, ᱥᱟᱥᱟᱝ ᱥᱟᱥᱟᱝ᱾ ᱪᱚᱞᱚ ᱱᱤᱛᱚᱜ ᱵᱟᱲᱜᱮ ᱥᱮᱫ ᱵᱚ ᱪᱟᱞᱟᱣ ᱞᱮᱱ ᱜᱮ᱾ ᱚᱱᱛᱮ ᱨᱮᱫᱚ ᱩᱢᱩᱜ ᱠᱟᱱᱟ ᱠᱚ ᱟᱨ ᱟᱭᱳ ᱫᱚ ᱵᱚᱸᱜᱟ ᱵᱩᱨᱩ ᱵᱟᱲᱟ ᱧᱚᱜᱮᱜᱼᱟᱭ᱾ ᱟᱨ ᱦᱚᱞᱚᱨ ᱚᱲᱟᱜ ᱛᱟᱵᱚᱱ ᱱᱚᱜᱼᱚ ᱱᱚᱝᱠᱟ ᱵᱮᱱᱟᱣ ᱠᱮᱜᱼᱟ ᱵᱟᱵᱟ ᱟᱡ ᱵᱟᱵᱟ᱾ ᱟᱨ ᱱᱚᱜᱼᱚᱭ ᱱᱚᱰᱮ ᱱᱚᱣᱟ ᱫᱚ ᱴᱨᱟᱱᱥᱯᱷᱟᱨᱢᱟᱨ ᱠᱟᱱ ᱛᱟᱭᱟ᱾ ᱟᱢᱲᱟ ᱥᱟᱨᱮᱡ ᱟᱠᱟᱱᱟ, ᱵᱷᱚᱡᱤ ᱥᱟᱨᱮᱡ ᱟᱢᱲᱟ᱾ ᱟᱢᱲᱟ ᱴᱚᱴᱮᱡ᱾ ᱱᱚᱜᱼᱚᱭ ᱱᱚᱣᱟ ᱜᱮ ᱛᱟᱵᱚ ᱠᱷᱚᱴᱟ ᱞᱮᱜᱼᱟ ᱞᱮ ᱛᱟᱦᱮᱱ᱾ ᱟᱨ ᱵᱤᱞᱟᱹᱛᱤ ᱠᱚᱢᱟ ᱥᱚᱠᱛᱚ ᱨᱮᱴ ᱟᱠᱟᱱᱟ, ᱚᱱᱟᱛᱮ ᱟᱢᱲᱟ ᱱᱤᱛᱚᱜ ᱥᱚᱥᱛᱟ ᱧᱟᱢᱚᱜ ᱠᱟᱱᱟ, ᱚᱱᱟᱛᱮ ᱱᱚᱣᱟ ᱜᱮ ᱠᱷᱚᱴᱟ ᱟᱫ ᱠᱚ ᱛᱟᱦᱮᱱ ᱞᱮ᱾ ᱟᱨ ᱱᱚᱣᱟ ᱠᱚᱨᱮ ᱢᱮᱱᱟᱜ ᱜᱮᱭᱟ ᱛᱟᱵᱚ᱾ ᱟᱨ ᱱᱚᱰᱮ ᱫᱚ ᱪᱷᱟᱢᱰᱟ ᱠᱟᱱᱟ, ᱢᱚᱬᱮ ᱦᱚᱲᱟᱜ ᱪᱷᱟᱢᱰᱟ ᱛᱟᱦᱮᱸ ᱞᱮᱱᱟ, ᱱᱚᱰᱮ ᱞᱮ ᱪᱷᱟᱢᱰᱟ ᱟᱫ ᱠᱚ ᱛᱟᱦᱮᱱᱟ, ᱪᱷᱟᱢᱰᱟ ᱞᱮᱜᱼᱟ ᱠᱚ᱾ ᱠᱩᱠᱩ ᱠᱩ᱾ ᱫᱟᱨᱮ ᱦᱟᱱᱛᱮ ᱦᱟᱱᱟ ᱨᱮᱢᱯᱟ ᱵᱟᱹᱫᱽ ᱥᱮᱫ ᱨᱮ ᱫᱟᱹᱲ ᱠᱮᱜᱼᱟ᱾ ᱪᱤᱠᱟᱹᱭᱟ? ᱦᱮᱸ? ᱜᱟᱹᱭ᱾ ᱟᱭᱳ ᱫᱚ ᱱᱚᱛᱮ ᱨᱮ ᱠᱟᱹᱢᱤ ᱠᱟᱱᱟᱭ᱾ ᱵᱚᱸᱜᱟ ᱵᱩᱨᱩ ᱧᱚᱜᱮᱜᱼᱟᱭ ᱠᱟᱹᱡ᱾ ᱱᱚᱣᱟ ᱠᱚ ᱯᱩᱨᱟᱹ ᱜᱟᱥᱟᱣ ᱥᱟᱯᱷᱟ ᱨᱮᱰᱤ ᱟᱠᱟᱱᱟ ᱱᱚᱣᱟ ᱠᱚ᱾ ᱡᱟᱦᱟᱸ ᱤᱥᱤᱱ ᱵᱟᱥᱟᱝ ᱦᱩᱭ ᱞᱮᱱᱟ ᱛᱟᱦᱮᱱᱚᱜ ᱱᱚᱰᱮ, ᱠᱚ ᱡᱚᱛᱚᱣᱟᱜ ᱜᱟᱥᱟᱣ ᱥᱟᱯᱷᱟ ᱟᱠᱟᱫᱼᱟ ᱞᱮ᱾ ᱩᱱᱤ ᱠᱟᱹᱞᱩ ᱫᱚ ᱵᱟᱭ ᱯᱮᱲᱟ ᱵᱷᱟᱜᱟᱣ ᱟᱠᱟᱱᱟ, ᱦᱚᱨᱦᱚ ᱠᱟᱜ ᱠᱟᱱ ᱜᱮᱭᱟᱭ᱾ ᱯᱟᱪᱮᱫ ᱢᱮᱱᱮ ᱟᱨ ᱠᱟᱹᱡ ᱠᱚ ᱤᱥᱤᱱ ᱧᱚᱜᱟ᱾ ᱱᱚᱣᱟ ᱫᱚ ᱥᱟᱠᱟᱢ ᱯᱮᱨᱮᱡ ᱞᱮᱱᱟ, ᱥᱟᱠᱟᱢ, ᱵᱷᱟᱸᱰᱟᱱ ᱥᱟᱠᱟᱢ, ᱵᱷᱟᱸᱰᱟᱱ ᱥᱟᱨᱮᱡ ᱥᱟᱠᱟᱢ ᱠᱚ᱾ ᱱᱤᱛᱚᱜ ᱫᱚ ᱛᱟᱵᱚ ᱤᱧ ᱫᱚ ᱞᱟᱯᱷᱟᱧ ᱡᱚᱢ ᱧᱚᱜᱟ, ᱨᱮᱸᱜᱮᱡ ᱵᱟᱹᱧ ᱥᱟᱦᱟᱣ ᱫᱟᱲᱮᱭᱟᱠᱟᱫ, ᱵᱟᱹᱧ ᱥᱟᱦᱟᱣ ᱫᱟᱲᱮᱭᱟᱜ ᱠᱟᱱᱟ, ᱵᱟᱹᱧ ᱛᱟᱺᱜᱤ ᱠᱚᱣᱟ᱾ ᱟᱠᱚ ᱫᱚ ᱡᱚᱢᱟᱠᱚ ᱱᱟᱦᱟᱜ ᱯᱚᱨᱮᱛᱮ᱾ ᱨᱩᱢ ᱨᱮᱫᱚ ᱱᱚᱜᱼᱚᱭ ᱱᱚᱝᱠᱟ ᱧᱮᱧᱮᱞ ᱠᱟᱱᱟ, ᱫᱷᱩᱸᱫᱽᱞᱟᱹ ᱫᱷᱩᱸᱫᱽᱞᱟᱹ ᱜᱮ, ᱵᱮᱥ ᱦᱚᱸ ᱵᱟᱭ ᱧᱮᱧᱮᱞ ᱠᱟᱱᱟ᱾ ᱫᱟᱠᱟ ᱞᱮ ᱡᱚᱡᱚᱢ ᱠᱟᱱᱟ ᱡᱚᱛᱚ ᱦᱚᱲ, ᱟᱞᱮ ᱜᱤᱫᱽᱨᱟᱹ ᱜᱨᱩᱯ᱾ ᱛᱮᱦᱮᱧ ᱫᱚ ᱯᱩᱨᱟᱹ ᱟᱲᱟᱜ ᱟᱭᱴᱮᱢ᱾ ᱟᱨ ᱪᱚᱲᱚ ᱵᱚᱦᱚᱜ ᱥᱤᱵᱤᱞ ᱠᱟᱱᱟ ᱥᱮ ᱵᱟᱝ ᱟᱲᱟᱜ? ᱜᱟᱛᱟᱢᱟ᱾ ᱤᱧᱟᱹᱜ ᱫᱚ ᱥᱤᱵᱤᱞ᱾ ᱯᱩᱨᱟᱹ ᱢᱟᱨᱟᱝ ᱢᱟᱨᱟᱝ ᱵᱟᱹᱴᱤ ᱨᱤᱧ ᱞᱩ ᱟᱠᱟᱫ ᱠᱚᱣᱟ᱾ ᱱᱤᱛᱚᱜ ᱛᱟᱵᱚᱱᱟ ᱟᱹᱭᱩᱵ ᱜᱚᱫ ᱮᱱᱟ, ᱟᱨ ᱟᱹᱭᱩᱵ ᱥᱤᱢ ᱨᱟᱜ ᱠᱚᱫᱚ ᱵᱟᱝᱟ, ᱫᱤᱱ ᱵᱮᱲᱟ ᱠᱷᱚᱱ ᱟᱹᱭᱩᱵ ᱟᱠᱟᱱᱟ᱾ ᱟᱨ ᱱᱚᱛᱮ ᱨᱮᱱᱟᱜ ᱠᱚ ᱪᱷᱩᱴᱟᱹᱣ ᱠᱟᱱᱟ ᱛᱤᱱᱟᱹᱜ ᱜᱟᱱ ᱪᱚ, ᱪᱤᱞᱤ ᱠᱚ ᱢᱮᱛᱟ ᱠᱚᱣᱟ, ᱵᱟᱰᱚᱦᱤ᱾ ᱪᱮᱫ ᱟᱫᱚ ᱵᱟᱰᱚᱦᱤ ᱠᱟᱱᱟ ᱠᱚ, ᱚᱱᱟ ᱱᱟᱜ ᱵᱚᱱ ᱧᱮᱞ ᱧᱚᱜ ᱠᱚᱣᱟ᱾ ᱱᱚᱛᱮ ᱨᱮ ᱜᱤᱫᱽᱨᱟᱹ ᱠᱚ ᱛᱮᱨᱩᱝ ᱢᱮᱨᱩᱝ ᱫᱚᱠᱟᱱ ᱥᱟᱢᱟᱝ ᱨᱮ ᱪᱮᱫ ᱠᱚᱠᱚ ᱠᱤᱨᱤᱧᱮᱫ ᱪᱚ᱾ ᱪᱮᱫ ᱮᱢ ᱪᱤᱠᱟᱹᱭᱮᱫᱼᱟ? ᱫᱤᱥᱟᱝ᱾ ᱟᱨ ᱟᱯᱮ ᱪᱮᱫ ᱯᱮ ᱤᱫᱤᱭᱟ? ᱦᱮᱸ? ᱠᱩᱨᱠᱩᱨᱤ ᱫᱚ ᱵᱟᱹᱱᱩᱜᱼᱟ᱾ ᱴᱷᱤᱠ ᱜᱮᱭᱟ, ᱟᱯᱮ ᱫᱚᱠᱟᱱ ᱩᱱᱠᱩ ᱢᱟᱲᱟᱝ ᱵᱚᱱ ᱧᱮᱞ ᱟᱠᱚ ᱜᱮ᱾ ᱚᱠᱟᱨᱮ ᱜᱟᱹᱰᱤ? ᱧᱮᱞ ᱠᱚᱯᱮ, ᱱᱚᱝᱠᱟᱱ ᱠᱚᱜᱮ ᱛᱟᱵᱚᱱ ᱢᱟᱲᱟᱝᱚᱜ ᱠᱟᱱᱟ ᱠᱚ ᱱᱮᱛᱟᱨ ᱫᱚ᱾ ᱠᱷᱟᱹᱞᱤ ᱜᱷᱟᱸᱭ ᱜᱷᱟᱸᱭ ᱠᱚ ᱞᱟᱜᱟᱭᱮᱫ ᱫᱚ᱾ ᱩᱱᱤ ᱢᱤᱫᱴᱟᱝ ᱧᱮᱞᱮ ᱯᱮ ᱦᱟᱹᱱᱤ᱾ ᱟᱨ ᱱᱚᱰᱮᱱᱟᱜ ᱪᱟᱹᱞᱩ ᱟᱠᱟᱱᱟ᱾ ᱱᱚᱢᱚ ᱱᱚᱢᱚ ᱞᱩᱠᱷᱤ ᱟᱭᱳᱣᱟᱜ, ᱦᱳᱭ ᱪᱮ? ᱟᱢ ᱫᱚ ᱞᱩᱠᱷᱤ ᱟᱭᱳᱢ ᱥᱮᱵᱟ ᱵᱟᱲᱟᱭᱟ ᱪᱮ ᱵᱟᱝᱟ? ᱞᱩᱠᱷᱤ ᱟᱭᱳ ᱵᱟᱢ ᱥᱮᱵᱟ ᱞᱮᱠᱷᱟᱱ ᱫᱷᱚᱱ ᱥᱚᱢᱯᱚᱛᱤ ᱵᱟᱭ ᱧᱟᱢᱚᱜᱼᱟ, ᱵᱟᱲᱟᱭᱟᱢ ᱪᱮ ᱵᱟᱝᱟ? ᱵᱟᱝ᱾ ᱦᱳᱭ, ᱴᱟᱠᱟ ᱯᱩᱭᱥᱟᱹ ᱚᱵᱷᱟᱵᱚᱜᱼᱟ᱾ ᱵᱟᱹᱦᱩ ᱠᱩᱲᱤ ᱜᱮ ᱚᱲᱟᱜ ᱨᱮ ᱞᱩᱠᱷᱤ ᱢᱟ᱾ ᱦᱳᱭ ᱛᱚ᱾ ᱦᱮᱸ, ᱟᱞᱮ ᱥᱮᱵᱟ ᱞᱮᱯᱮ᱾ ᱚᱱᱟ ᱛᱮᱜᱮ ᱢᱮᱛᱟᱜ ᱠᱟᱱᱟ ᱞᱩᱠᱷᱤ ᱟᱭᱳ ᱪᱮ ᱵᱟᱹᱵᱩ ᱟᱭᱳ᱾ ᱟᱯᱮ ᱫᱚ ᱵᱟᱹᱵᱩ ᱟᱭᱳ᱾ ᱟᱨ ᱞᱩᱠᱷᱤ ᱟᱭᱳ ᱫᱚ ᱚᱠᱚᱭ? ᱞᱩᱠᱷᱤ ᱟᱭᱳ ᱫᱚ ᱡᱟᱦᱟᱸᱭ ᱵᱚᱸᱜᱟ ᱟᱭ ᱠᱟᱱᱟ ᱵᱚ, ᱩᱱᱤ᱾ ᱠᱩᱲᱤ ᱜᱮ ᱚᱲᱟᱜ ᱨᱮᱱ ᱞᱩᱠᱷᱤ ᱟᱭᱳ ᱫᱚ᱾ ᱦᱚᱸ᱾ ᱟᱨ ᱱᱩᱭ ᱱᱟᱜ ᱯᱮ᱾ ᱞᱩᱠᱷᱤ ᱟᱭᱳ ᱢᱮᱱᱮᱫ ᱫᱚ ᱩᱱᱤ ᱫᱚ ᱠᱩᱲᱤ ᱵᱟᱝ ᱠᱟᱱ ᱛᱮ? ᱦᱳᱭ, ᱠᱩᱲᱤ ᱜᱮ᱾ ᱠᱩᱲᱤ ᱫᱚ ᱡᱚᱛᱚ ᱜᱮ ᱞᱩᱠᱷᱤ ᱟᱭᱳ᱾ ᱦᱚᱸ, ᱦᱚᱸ᱾ ᱱᱤᱡᱮᱨ ᱵᱟᱹᱦᱩ ᱥᱮᱵᱟᱢ ᱜᱟᱱ ᱠᱮᱫᱮ ᱠᱷᱟᱱ, ᱱᱤᱡᱮᱨ ᱚᱱᱟᱛᱮ ᱟᱭᱳ ᱥᱮᱵᱟᱢ ᱜᱟᱱ ᱠᱮᱫᱮ ᱠᱷᱟᱱ ᱜᱮ ᱞᱩᱠᱷᱤ ᱟᱭᱳ ᱥᱟᱱᱛᱤᱜᱼᱟ᱾ ᱚ, ᱚᱱᱟᱛᱮ ᱵᱟᱠᱚ ᱫᱟᱞ ᱠᱚᱣᱟ ᱵᱟᱹᱦᱩ ᱠᱩᱲᱤ ᱫᱚ? ᱵᱟᱹᱦᱩ ᱠᱩᱲᱤ ᱦᱚᱸ ᱵᱟᱝᱟ, ᱟᱭᱳ ᱦᱚᱸ ᱵᱟᱝ᱾ ᱚ, ᱵᱟᱠᱷᱟᱱ ᱫᱚ ᱞᱩᱠᱷᱢᱤ ᱪᱷᱚᱲᱟᱜ ᱟᱢ᱾ ᱪᱮ ᱞᱩᱠᱷᱤ ᱪᱷᱚᱲᱟ? ᱞᱩᱠᱷᱤ ᱪᱷᱟᱲᱟ᱾ ᱟᱪᱪᱷᱟ᱾ ᱠᱟᱸᱜᱟᱲ ᱩᱛᱟᱹᱨᱚᱜ ᱟᱢ ᱪᱮ? ᱯᱩᱭᱥᱟᱹ ᱵᱟᱭ ᱠᱩᱲᱟᱹᱣ ᱫᱚ᱾ ᱪᱮᱠᱟ ᱵᱟᱢ ᱠᱟᱸᱜᱟᱲᱚᱜᱼᱟ? ᱪᱮᱫ ᱠᱟᱸᱜᱟᱲᱚᱜᱼᱟ ᱢᱮᱱ ᱠᱮᱭᱟ? ᱦᱳᱭ᱾ ᱟᱨ ᱱᱩᱠᱤᱱᱟᱜ ᱧᱟᱛᱭᱟ᱾ ᱧᱮᱞ ᱫᱟᱲᱮᱭᱟᱠᱤᱱ ᱠᱟᱱᱟ ᱯᱮ? ᱯᱩᱨᱟᱹ ᱥᱮᱢ ᱴᱩ ᱥᱮᱢ᱾ ᱵᱟᱵᱟ, ᱠᱤ ᱢᱮᱪᱤᱝ᱾ ᱵᱚᱰᱤ ᱦᱚᱸ ᱧᱮᱞ ᱢᱮ᱾ ᱵᱚᱰᱤ ᱛᱟᱹᱠᱤᱱ, ᱱᱩᱭ ᱡᱟᱦᱟᱸ ᱛᱤᱱᱟᱹᱜ ᱢᱚᱴᱟ, ᱱᱩᱭ ᱦᱚᱸ ᱤᱱᱟᱹᱜ ᱢᱚᱴᱟ᱾ ᱟᱨ ᱢᱟᱲᱟᱝ ᱠᱚᱫᱚ ᱱᱟᱦᱟᱜ ᱠᱚᱨᱟᱣᱮᱫ ᱛᱟᱦᱮᱱ ᱦᱩᱰᱤᱧᱤᱡ ᱛᱟᱹᱠᱤᱱ᱾ ᱦᱩᱰᱤᱧᱤᱡ᱾ ᱪᱤᱞᱤ? ᱦᱩᱰᱤᱧᱤᱡ ᱧᱟᱛᱭᱟ᱾ ᱧᱟᱛᱭᱟ᱾ ᱱᱤᱛᱚᱜ ᱫᱚ ᱱᱤᱭᱟᱹ ᱫᱷᱟᱣ ᱫᱚ ᱦᱳᱭᱛᱳ ᱧᱟᱛᱭᱟ᱾ ᱟᱨ ᱱᱤᱭᱟᱹ ᱫᱷᱟᱣ ᱫᱚ ᱱᱟᱜ ᱢᱟᱨᱟᱝᱤᱡ ᱮ ᱵᱮᱱᱟᱣᱮᱫ ᱛᱟᱵᱚᱱ᱾ ᱠᱚᱭᱚᱜ ᱢᱮᱥᱮ, ᱢᱟᱨᱟᱝ ᱚᱠᱚᱭ ᱵᱤᱱ ᱧᱮᱞᱚᱜ ᱠᱟᱱᱟ? ᱵᱟᱝᱜᱮ, ᱱᱤᱭᱟᱹ ᱫᱷᱟᱣ ᱫᱚ ᱢᱟᱨᱟᱝ ᱱᱟᱦᱟᱜ ᱜᱮ ᱧᱮᱞᱚᱜ ᱠᱟᱱᱟ᱾ ᱟᱨ ᱢᱟᱲᱟᱝ ᱫᱚ ᱛᱟᱵᱚᱱ ᱠᱟᱹᱡ ᱡᱚᱢ ᱛᱮ ᱠᱚᱭ ᱰᱮᱢᱮᱡᱽ ᱞᱮᱫ, ᱛᱚ ᱱᱮᱛᱟᱨ ᱫᱚ ᱡᱚᱢ ᱫᱷᱟᱨᱟᱭᱮᱫᱼᱟ ᱡᱳᱨ ᱫᱷᱟᱨᱟ, ᱚᱱᱟᱛᱮ ᱢᱚᱴᱟ ᱠᱟᱛᱮ ᱦᱮᱡ ᱟᱠᱟᱱᱟ᱾ ᱛᱚ ᱴᱷᱤᱠ ᱜᱮᱭᱟ, ᱵᱮᱱᱟᱣ ᱨᱮᱠᱤᱱ ᱚᱠᱟ ᱞᱮᱠᱟᱱᱟᱜ ᱠᱤᱱ ᱵᱮᱱᱟᱣᱮᱫᱼᱟ ᱯᱩᱨᱟᱹ᱾ ᱪᱮᱫᱚᱜ ᱠᱟᱱᱟᱞᱤᱧ ᱦᱚᱸ᱾ ᱦᱮᱸ, ᱪᱮᱫᱚᱜ ᱠᱟᱱᱟ ᱵᱤᱱ? ᱠᱚᱢᱯᱤᱴᱤᱥᱚᱱ ᱨᱮ ᱱᱟᱦᱟᱜ ᱞᱤᱧ ᱟᱬᱜᱚᱱᱟ᱾ ᱚ ᱦᱚᱸ᱾ ᱱᱮᱛᱟᱨ ᱢᱟ ᱱᱚᱣᱟ ᱨᱮᱦᱚᱸ ᱯᱨᱟᱭᱤᱡᱽ ᱧᱟᱢᱚᱜ ᱠᱟᱱ ᱫᱚ ᱛᱟᱵᱚᱱ᱾ 4000, 5000, 6000᱾ ᱥᱟᱹᱨᱤ? ᱦᱳᱭ᱾ ᱱᱚᱣᱟ ᱯᱟᱠᱷᱲᱟ᱾ ᱱᱚᱜᱼᱚᱭ ᱱᱚᱰᱮ ᱫᱚ ᱪᱮᱫ ᱦᱚᱸ ᱢᱟᱥᱮ, ᱛᱤᱸᱜᱩ ᱧᱚᱜᱚᱜ ᱵᱤᱱ, ᱚᱠᱚᱭ ᱵᱤᱱ ᱩᱥᱩᱞᱟ? ᱚᱸᱰᱮ ᱵᱮᱱᱟᱣ ᱟᱠᱟᱫᱼᱟᱭ᱾ ᱢᱟ᱾ ᱩᱥᱩᱞ ᱵᱤᱱ ᱛᱤᱸᱜᱩ ᱟᱠᱟᱱᱟ᱾ ᱚᱠᱟ ᱞᱮᱠᱟ ᱱᱚᱣᱟ ᱫᱚ? ᱢᱟᱨᱟᱝ ᱫᱚ ᱦᱩᱰᱤᱧ ᱮᱱᱟ, ᱦᱩᱰᱤᱧ ᱢᱟᱨᱟᱝ ᱮᱱᱟ᱾ ᱟᱨ ᱠᱟᱹᱡ ᱡᱚᱢ ᱢᱮ ᱛᱟᱞᱟᱝ, ᱦᱮᱸ? ᱦᱳᱭ ᱡᱮ? ᱥᱯᱤᱰ ᱦᱟᱭᱤᱴ᱾ ᱥᱯᱤᱰ ᱦᱟᱭᱤᱴ ᱠᱟᱹᱡ᱾ ᱟᱨ ᱵᱟᱠᱷᱟᱱ ᱫᱚ ᱟᱠᱟᱜ ᱢᱮ᱾ ᱟᱨ ᱱᱚᱛᱮ ᱨᱮ ᱵᱟᱹᱵᱩ ᱫᱚ ᱛᱟᱵᱚᱱ ᱫᱚᱠᱟᱱᱮᱜᱼᱟ᱾ ᱪᱮᱫ ᱠᱚᱯᱮ ᱤᱫᱤᱭᱟ? ᱪᱮᱫ ᱠᱚ ᱤᱫᱤᱭᱟ ᱵᱟᱝ? ᱪᱮᱫ ᱠᱚ ᱤᱫᱤᱭᱟ? ᱟᱨ ᱱᱤᱛᱚᱝ ᱫᱚ ᱛᱟᱵᱚ ᱤᱥᱤᱱ ᱵᱟᱥᱟᱝ ᱪᱟᱹᱞᱩ ᱟᱠᱟᱱᱟ᱾ ᱛᱮᱦᱮᱧ ᱫᱚ ᱟᱹᱰᱤ ᱫᱤᱱ ᱯᱚᱨᱮ ᱤᱥᱤᱱᱮᱜᱼᱟᱭ ᱛᱟᱞᱮ ᱴᱷᱟᱹᱲᱩ ᱵᱚᱦᱚᱜ᱾ ᱱᱟᱱᱟ ᱯᱟᱴᱠᱟᱨ ᱞᱮᱠᱟ ᱧᱮᱞᱚᱜ ᱠᱟᱱᱟ᱾ ᱟᱨ ᱛᱮᱦᱮᱧᱟᱜ ᱟᱭᱴᱮᱢ ᱫᱚ ᱛᱟᱵᱚ ᱱᱚᱜᱼᱚᱭ ᱢᱟᱹᱥᱨᱤ ᱫᱟᱹᱞ, ᱟᱨ ᱚᱱᱟ ᱨᱮᱫᱚ ᱱᱟᱦᱟᱜ ᱵᱷᱟᱡᱟ, ᱟᱹᱞᱩ ᱠᱚ, ᱯᱚᱴᱚᱞ ᱠᱚ, ᱜᱷᱟᱸᱜᱽᱨᱟ ᱠᱚ᱾ ᱥᱟᱨᱮᱡ ᱞᱮᱱᱟ ᱛᱚ, ᱵᱟᱠᱷᱟᱱ ᱵᱤᱞᱤᱜ ᱠᱟᱱᱟ᱾ ᱦᱳᱭ᱾ ᱟᱨ ᱦᱟᱹᱱᱤ ᱪᱮᱫ ᱮ ᱟᱹᱜᱩ ᱠᱮᱜᱼᱟ? ᱵᱤᱞᱟᱹᱛᱤ᱾ ᱪᱮᱫ ᱠᱟᱱᱟ? ᱵᱤᱞᱟᱹᱛᱤ᱾ ᱪᱮᱫ ᱨᱮᱱᱟᱜ ᱵᱷᱚᱡᱟ ᱨᱮ ᱪᱮ? ᱵᱷᱟᱡᱟ ᱨᱮ? ᱦᱳᱭ ᱜᱚ᱾ ᱤᱧᱟᱹᱜ ᱟᱭᱴᱮᱢ ᱫᱚ ᱚᱱᱠᱟᱱ ᱜᱮᱭᱟ᱾ ᱟᱨ ᱱᱚᱛᱮ ᱨᱮ ᱵᱤᱞᱟᱹᱛᱤ ᱞᱮ ᱥᱮᱭᱟ ᱦᱚᱪᱚ ᱠᱮᱜᱼᱟ ᱵᱮᱪᱟᱨᱟ ᱵᱷᱟᱸᱰᱟᱱ ᱨᱮ ᱟᱹᱜᱩᱣᱟᱜ᱾ ᱱᱚᱜᱼᱚ ᱱᱚᱣᱟ ᱠᱚᱫᱚ ᱵᱮᱠᱟᱨ ᱮᱱᱟ, ᱱᱚᱣᱟ ᱠᱚᱫᱚ ᱵᱮᱥ ᱜᱮᱭᱟ᱾ ᱥᱟᱞᱟᱭᱮᱫ ᱛᱟᱞᱮᱭᱟ ᱠᱚ᱾ ᱟᱨ ᱱᱚᱰᱮ ᱫᱚ ᱜᱮᱫ ᱵᱟᱲᱟᱭᱮᱫᱼᱟ ᱠᱤᱱ᱾ ᱟᱨ ᱜᱚᱴᱟ ᱨᱟᱪᱟ ᱞᱮ ᱫᱩᱲᱩᱵ ᱯᱮᱨᱮᱡ ᱟᱠᱟᱱᱟ᱾ ᱱᱚᱜᱼᱚᱭ ᱛᱟᱵᱚᱧ ᱵᱮᱱᱟᱣ ᱠᱮᱫ᱾ ᱴᱟᱝ ᱴᱟᱱᱟᱝ᱾ ᱫᱩᱣᱟᱹᱨ ᱨᱮᱭᱟᱜ ᱫᱮᱠᱷᱟᱣ ᱠᱮᱫ ᱟᱢ ᱠᱚᱢᱯᱞᱤᱴ ᱟᱛᱮᱱ? ᱟᱨ ᱠᱩᱞᱦᱤ ᱫᱩᱣᱟᱹᱨ ᱨᱮᱭᱟᱜ ᱰᱤᱡᱟᱭᱤᱱ ᱵᱚ ᱧᱮᱞ ᱧᱚᱜᱟ᱾ ᱱᱚᱜᱼᱚᱭ ᱱᱚᱝᱠᱟ᱾ ᱴᱟᱝ ᱴᱟᱱᱟᱝ᱾ ᱱᱚᱣᱟ ᱫᱚ ᱟᱡ ᱦᱟᱛᱮᱭᱟ ᱫᱟᱹᱭ ᱛᱤᱧᱮ ᱵᱮᱱᱟᱣ ᱠᱟᱜᱼᱟ᱾ ᱱᱚᱛᱮ ᱫᱚ ᱱᱚᱜᱼᱚᱭ ᱱᱚᱝᱠᱟ᱾ ᱪᱮᱫ ᱞᱮᱠᱟ ᱛᱟᱵᱚ ᱧᱮᱞᱚᱜ ᱠᱟᱱᱟ ᱱᱟᱜ, ᱠᱚᱢᱮᱱᱴ ᱟᱛᱮᱱ ᱞᱟᱹᱭ ᱛᱟᱵᱚᱱ ᱯᱮ᱾ ᱥᱟᱸᱜᱮ ᱟᱠᱟᱱᱟᱞᱮ, ᱵᱟᱨ ᱦᱚᱲ ᱠᱤᱱ ᱪᱟᱞᱟᱣᱮᱱᱟ ᱟᱨ ᱵᱟᱨ ᱦᱚᱲ ᱠᱤᱱ ᱦᱮᱡ ᱮᱱᱟ᱾ ᱥᱟᱜᱟᱞ ᱥᱟᱜᱟᱞ ᱚᱱᱛᱮ ᱦᱮᱡ ᱮᱱᱟ᱾ ᱦᱟᱭ ᱢᱮᱛᱟ ᱠᱚᱢ, ᱦᱟᱭ᱾ ᱦᱟᱭ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱤᱧᱟᱹᱜ ᱫᱚ ᱥᱩᱞᱩᱡ ᱡᱚᱨᱚᱜ ᱠᱟᱱᱟ᱾ ᱤᱧᱟᱹᱜ ᱥᱩᱞᱩᱡ ᱡᱚᱨᱚᱜ ᱠᱟᱱᱟ᱾ ᱥᱟᱹᱨᱤ ᱜᱮ? ᱮᱲᱮ ᱠᱟᱱᱟᱢ ᱪᱮ ᱦᱚᱯᱚᱱ? ᱢᱟᱱᱮ ᱫᱚ᱾